ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱟᱦᱟᱸ ᱞᱮᱠᱟ ᱟᱯᱮ ᱵᱟᱰᱟᱭᱟᱯᱮ ᱠᱤ ᱤᱧ ᱪᱟᱞᱟᱣ ᱞᱮᱱ ᱛᱟᱦᱮᱸᱫ ᱵᱷᱩᱵᱽᱱᱮᱥᱣᱚᱨ, ᱛᱚ ᱪᱚᱞᱚ ᱛᱮᱦᱮᱧ ᱟᱯᱮ ᱵᱷᱩᱵᱽᱱᱮᱥᱣᱚᱨ ᱨᱮᱭᱟᱜ ᱴᱨᱤᱯ ᱤᱧ ᱫᱮᱠᱷᱟᱣ ᱟᱯᱮᱭᱟ᱾ ᱟᱨ ᱡᱚᱛᱚ ᱠᱷᱚᱱᱟᱜ ᱢᱟᱲᱟᱝ ᱟᱵᱚ ᱥᱴᱟᱨᱴ ᱟᱵᱚᱱ ᱱᱚᱱᱫᱚᱱ ᱠᱟᱱᱚᱱ ᱡᱩᱞᱚᱡᱤᱠᱟᱞ ᱯᱟᱨᱠ ᱠᱷᱚᱱ᱾ ᱛᱚ ᱤᱧ ᱟᱨ ᱤᱧᱤᱡ ᱠᱟᱡᱤᱱ ᱞᱤᱧ ᱪᱟᱞᱟᱣ ᱞᱮᱱᱟ ᱞᱤᱧ ᱱᱚᱱᱫᱚᱱ ᱠᱟᱱᱚᱱ ᱡᱩᱞᱚᱡᱤᱠᱟᱞ ᱯᱟᱨᱠ᱾ ᱛᱚ ᱪᱚᱞᱚ ᱚᱸᱰᱮ ᱪᱮᱫ ᱠᱚ ᱧᱮᱞ ᱠᱮᱜᱼᱟ ᱞᱤᱧ ᱚᱱᱟ ᱠᱚ ᱧᱮᱞ ᱯᱮ, ᱟᱨ ᱪᱚᱞᱚ ᱮᱱᱡᱚᱭ ᱫᱟ ᱨᱟᱭᱤᱰ᱾ ᱛᱚ ᱱᱚᱜᱼᱚ ᱱᱚᱣᱟ ᱫᱚ ᱠᱟᱱᱟ ᱴᱤᱠᱤᱴ ᱠᱟᱣᱩᱱᱴᱟᱨ, ᱟᱨ ᱱᱚᱰᱮ ᱠᱷᱚᱱ ᱟᱯᱮ ᱴᱤᱠᱤᱴ ᱦᱟᱛᱟᱣ ᱫᱟᱲᱮᱭᱟᱜᱼᱟ ᱯᱮ᱾ ᱛᱚ ᱮᱰᱟᱞᱴ ᱞᱟᱹᱜᱤᱫ ᱴᱤᱠᱤᱴ ᱫᱚ ᱦᱩᱭᱩᱜ ᱠᱟᱱᱟ 50 ᱴᱟᱠᱟ, ᱟᱨ ᱟᱹᱞᱤᱧ ᱵᱟᱨ ᱦᱚᱲ ᱛᱮ 100 ᱞᱟᱜᱟᱣᱮᱱᱟ ᱛᱟᱹᱞᱤᱧ᱾ ᱛᱚ ᱱᱤᱛᱚᱝ ᱱᱚᱣᱟ ᱮᱱᱴᱨᱮᱱᱥ ᱠᱟᱱᱟ, ᱟᱨ ᱱᱚᱰᱮ ᱟᱹᱞᱤᱧ ᱮᱱᱴᱟᱨᱚᱜ ᱠᱟᱱᱟᱞᱤᱧ᱾ ᱟᱨ ᱱᱚᱰᱮ ᱫᱚ ᱥᱟᱢᱟᱱ ᱫᱚᱦᱚ ᱞᱟᱹᱜᱤᱫ ᱦᱚᱸ ᱡᱟᱭᱜᱟ ᱦᱮᱱᱟᱜᱼᱟ᱾ ᱱᱚᱰᱮ ᱫᱚᱦᱚ ᱫᱟᱲᱮᱭᱟᱜᱼᱟ ᱯᱮ, ᱡᱩᱫᱤ ᱟᱯᱮ ᱥᱩᱴᱠᱮᱥ ᱠᱚᱯᱮ ᱟᱹᱜᱩ ᱟᱠᱟᱫ ᱠᱷᱟᱱ, ᱜᱚᱴᱟ ᱛᱷᱚᱲᱤ ᱚᱨ ᱟᱹᱪᱩᱨ ᱵᱟᱲᱟᱭᱟᱢ ᱱᱟᱜ, ᱦᱮᱸ ᱪᱮ ᱵᱟᱝᱟ? ᱟᱨ ᱦᱳᱭ, ᱱᱚᱰᱮ ᱤᱥᱤᱱᱟᱜ ᱫᱟᱠᱟ ᱠᱚ ᱡᱚᱢ ᱢᱟᱱᱟ ᱟᱠᱟᱫ ᱠᱚ, ᱵᱟᱠᱷᱟᱱ 1000 ᱴᱟᱠᱟ ᱦᱟᱛᱟᱣ ᱟᱠᱚ ᱯᱷᱟᱭᱤᱱ᱾ ᱟᱨ ᱱᱤᱛᱚᱝ ᱱᱚᱰᱮ ᱮᱱᱴᱟᱨᱚᱜ ᱠᱟᱱᱟᱞᱤᱧ᱾ ᱟᱨ ᱱᱚᱰᱮ ᱪᱮᱫ ᱱᱤᱛᱚᱝ ᱠᱳᱵᱷᱤᱰᱟᱜ ᱠᱷᱟᱹᱛᱤᱨ ᱛᱮ ᱱᱚᱰᱮ ᱢᱤᱫᱴᱮᱱ ᱪᱮᱢᱵᱟᱨ ᱦᱮᱱᱟᱜᱼᱟ, ᱡᱟᱦᱟᱸ ᱨᱮ ᱯᱩᱨᱟᱹ ᱵᱚᱰᱤ ᱥᱮᱱᱤᱴᱟᱭᱤᱡᱽ ᱢᱮᱭᱟ ᱠᱚ ᱱᱚᱜᱼᱚ ᱱᱚᱰᱮ ᱠᱷᱚᱡ᱾ ᱤᱱᱟᱹ ᱛᱟᱨᱯᱚᱨᱮ ᱟᱢ ᱚᱸᱰᱮ ᱠᱷᱟᱹᱲᱩᱜ ᱢᱮ, ᱯᱷᱤᱨ ᱟᱢᱟᱜ ᱴᱤᱠᱤᱴ ᱪᱮᱠ ᱟᱠᱚ, ᱟᱢᱟᱜ ᱛᱷᱟᱨᱢᱳᱢᱤᱴᱟᱨ ᱛᱮᱦᱚᱸ ᱛᱤ ᱠᱚ ᱪᱮᱠ ᱢᱮᱭᱟ, ᱟᱢᱟᱜ ᱴᱮᱢᱯᱟᱨᱮᱪᱟᱨ ᱠᱚ ᱪᱮᱠᱟ, ᱤᱱᱟᱹ ᱛᱟᱨᱯᱚᱨᱮ ᱟᱢ ᱠᱷᱟᱹᱲ ᱫᱟᱲᱮᱭᱟᱜ ᱟᱢ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱟᱯᱮ ᱯᱟᱹᱪᱷᱞᱟᱹ ᱨᱮ ᱧᱮᱞ ᱫᱟᱲᱮᱭᱟᱜ ᱠᱟᱱᱟ ᱯᱮ, ᱱᱩᱠᱤᱱ ᱦᱮᱱᱟᱜ ᱠᱤᱱᱟ ᱵᱟᱨ ᱦᱚᱲ ᱮᱸᱜᱟ ᱦᱚᱯᱚᱱ᱾ ᱛᱚ ᱤᱧ ᱯᱳᱥᱴ ᱨᱮ ᱰᱟᱞᱟᱣ ᱞᱟᱹᱧ ᱛᱟᱦᱮᱸᱫ ᱠᱤ ᱤᱧ ᱱᱤᱛᱚᱝ ᱤᱧᱟᱹᱜ ᱞᱟᱭᱤᱯᱷ ᱨᱮ ᱡᱚᱛᱚ ᱠᱷᱚᱱᱟᱜ ᱫᱚ ᱵᱟᱝᱟ, one of the best phase ᱨᱮ ᱦᱤᱱᱟᱹᱧᱟ᱾ ᱛᱚ ᱤᱧ ᱟᱯᱮ ᱠᱩᱞᱤ ᱞᱮᱫ ᱯᱮᱭᱟᱹᱧ ᱠᱤ ᱟᱯᱮ ᱟᱜᱟᱨ ᱜᱮᱥ ᱫᱟᱲᱮᱭᱟᱜ ᱯᱮ ᱚᱠᱟᱨᱮ ᱦᱤᱱᱟᱹᱧᱟ, ᱛᱚ ᱯᱷᱤᱨ ᱟᱹᱰᱤ ᱦᱚᱲ ᱜᱮᱥ ᱦᱚᱸ ᱜᱮᱥ ᱠᱮᱭᱟ ᱠᱚ᱾ ᱛᱚ ᱤᱧ ᱞᱟᱹᱭ ᱟᱯᱮ ᱠᱟᱹᱱᱟᱹᱧ, ᱛᱚ ᱤᱧ ᱦᱤᱱᱟᱹᱧᱟ smart city, capital city of Odisha, that is Bhubaneswar. ᱛᱚ ᱤᱧ ᱦᱮᱡ ᱟᱠᱟᱱᱟᱹᱧ ᱱᱚᱱᱫᱚᱱ ᱠᱟᱱᱚᱱ ᱡᱩᱞᱚᱡᱤᱠᱟᱞ ᱯᱟᱨᱠ ᱵᱷᱩᱵᱽᱱᱮᱥᱣᱚᱨ, ᱟᱨ ᱛᱮᱦᱮᱧ ᱤᱧ ᱱᱚᱰᱮ ᱵᱞᱚᱜ ᱞᱟᱹᱜᱤᱫ ᱤᱧ᱾ ᱪᱚᱞᱚ ᱛᱚᱵᱮ ᱤᱧ ᱥᱟᱶ ᱧᱮᱞ ᱯᱮ, ᱟᱨ ᱯᱤᱝᱠᱤ ᱫᱤᱭᱟᱜ ᱵᱞᱚᱜᱥ ᱛᱤᱱᱟᱹᱜ ᱤᱱᱴᱟᱨᱮᱥᱴᱤᱝ ᱛᱟᱦᱮᱱᱟ, ᱥᱯᱮᱥᱟᱞᱤ ᱡᱚᱵ ᱡᱩ ᱣᱟᱞᱟ ᱛᱟᱦᱮᱱᱟ᱾ ᱪᱚᱞᱚ ᱛᱚᱵᱮ ᱛᱮᱦᱮᱧᱟᱜ ᱵᱞᱚᱜ ᱮᱦᱚᱵ ᱞᱮᱜᱮ ᱵᱚᱱ᱾ ᱟᱨ ᱡᱟᱦᱟᱸᱭ ᱠᱚ ᱤᱧᱟᱹᱜ ᱪᱮᱱᱮᱞ ᱨᱮ ᱱᱟᱣᱟ ᱜᱮᱭᱟ ᱯᱮ ᱥᱮ, ᱮᱱᱠᱷᱟᱱ ᱟᱯᱮ ᱵᱟᱯᱮ ᱵᱟᱰᱟᱭᱟ ᱠᱤ ᱤᱧ ᱡᱩᱞᱚᱡᱤ ᱥᱴᱩᱰᱮᱱᱴ ᱠᱟᱹᱱᱟᱹᱧ᱾ ᱛᱚ ᱡᱩᱞᱚᱡᱤ ᱥᱴᱩᱰᱮᱱᱴ ᱞᱟᱹᱜᱤᱫ ᱡᱩ ᱦᱮᱡ ᱛᱤᱱᱟᱹᱜ ᱥᱯᱮᱥᱟᱞ ᱜᱮ ᱛᱟᱦᱮᱱᱟ, ᱦᱮᱸ ᱪᱮ? ᱛᱚ ᱪᱚᱞᱚ, ᱤᱧ ᱛᱮᱦᱮᱧ ᱧᱟᱯᱟᱢ ᱦᱚᱪᱚ ᱯᱮᱭᱟᱹᱧ᱾ ᱚᱯᱷᱠᱳᱨᱥ, ᱚᱠᱚᱭ ᱛᱮᱠᱚ ᱠᱟᱱᱟ ᱠᱚ? ᱟᱨᱮ, ᱟᱯᱮ ᱧᱮᱞ ᱯᱮ ᱥᱮ, ᱡᱚᱛᱚ ᱤᱧ ᱜᱮ ᱞᱟᱹᱭ ᱟᱯᱮᱭᱟᱹᱧ, ᱧᱮᱞ ᱫᱚ ᱵᱟᱭ ᱥᱟᱱᱟᱭᱮᱫ ᱯᱮᱭᱟ? ᱧᱮᱞ ᱯᱮ ᱥᱮ, ᱪᱚᱞᱚ᱾ ᱱᱩᱠᱩ ᱠᱟᱱᱟ ᱠᱚ ᱜᱤᱫᱽ, and look at that. ᱱᱩᱠᱩ ᱧᱮᱞᱮᱫ ᱠᱚᱣᱟ ᱯᱮ, ᱱᱩᱠᱩ ᱫᱚ ᱜᱤᱫᱽ ᱠᱟᱱᱟ ᱠᱚ, ᱜᱤᱫᱽ᱾ ᱡᱚᱢ ᱪᱟᱵᱟ ᱢᱮᱭᱟ ᱢᱤᱫᱴᱟᱝ ᱦᱚᱲ᱾ ᱚᱱᱟ ᱯᱮᱭᱟ ᱜᱮ ᱦᱮᱱᱟᱜ ᱠᱚᱣᱟ᱾ ᱫᱮᱠᱷᱳ, ᱫᱩᱫᱲᱩᱢ ᱠᱟᱱᱟ᱾ ᱟᱞᱮ ᱦᱮᱡ ᱟᱠᱟᱱᱟᱞᱮ, ᱟᱯᱮ ᱞᱮ ᱫᱩᱫᱲᱩᱢ ᱵᱟᱲᱟᱭᱟ ᱱᱤᱛᱚᱝ ᱠᱚᱫᱚ᱾ ᱭᱮᱥ, ᱱᱩᱠᱩ ᱫᱚ ᱠᱟᱱᱟ ᱠᱚ, ᱯᱟᱲᱦᱟᱣ ᱯᱮ, ᱤᱧ ᱫᱚ ᱵᱟᱹᱧ ᱯᱟᱲᱦᱟᱣ ᱯᱮᱭᱟ, ᱯᱟᱲᱦᱟᱣ ᱦᱚᱲ ᱠᱟᱱ ᱜᱮᱭᱟ ᱯᱮ ᱡᱚᱛᱚ᱾ ᱠᱩᱲᱤᱫ ᱠᱟᱱᱟ, ᱠᱩᱲᱤᱫ᱾ ᱪᱤᱞ, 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 ᱪᱤᱞ᱾ ᱱᱟᱜᱤᱱ ᱩᱭᱦᱟᱹᱨ ᱦᱮᱡ ᱮᱱᱟ᱾ ᱱᱚᱰᱮ ᱫᱚ ᱱᱚᱜᱼᱚ ᱱᱚᱝᱠᱟᱱᱟᱜ ᱜᱟᱹᱰᱤ ᱦᱚᱸ ᱦᱮᱱᱟᱜᱼᱟ, ᱡᱟᱦᱟᱸ ᱞᱮᱠᱟ ᱡᱚᱛᱚ ᱯᱟᱨᱠ ᱨᱮᱜᱮ ᱛᱟᱦᱮᱱᱟ᱾ ᱟᱨ ᱱᱚᱣᱟᱛᱮ ᱟᱢ ᱟᱥᱮᱱ ᱫᱟᱲᱮᱭᱟᱜᱼᱟ᱾ ᱡᱩᱫᱤ ᱵᱟᱢ ᱛᱟᱲᱟᱢ ᱫᱟᱲᱮᱭᱟᱜ ᱠᱷᱟᱱ, ᱱᱚᱣᱟ ᱨᱮ ᱫᱮᱡ ᱠᱟᱛᱮᱫ ᱟᱢ ᱟᱥᱮᱱ ᱫᱟᱲᱮᱭᱟᱢᱟᱭ᱾ ᱟᱫᱚ ᱯᱩᱭᱥᱟᱹ ᱞᱟᱜᱟᱜᱼᱟ, ᱱᱚᱣᱟ ᱫᱚ ᱯᱷᱨᱤ ᱫᱚ ᱵᱟᱭ ᱯᱷᱨᱤ ᱜᱮᱭᱟ᱾ ᱱᱩᱭ ᱫᱚ ᱤᱭᱟᱹ ᱠᱟᱱᱟᱭ, ᱤᱢᱩ ᱠᱟᱱᱟᱭ, ᱱᱩᱭ, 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 ᱱᱩᱭ᱾ ᱪᱮᱫ ᱞᱟᱹᱜᱤᱫ ᱤᱱᱟᱹᱜ ᱫᱩᱞᱟᱹᱲ ᱛᱮ ᱤᱭᱟᱹ ᱫᱟ? ᱤᱱᱟᱹ ᱱᱟᱯᱟᱭ ᱚᱲᱮᱡ ᱵᱞᱚᱜ ᱮ ᱛᱟᱦᱮᱱᱟ ᱠᱤᱱ, ᱦᱮᱡ ᱮᱱᱟ ᱠᱤᱱ᱾ ᱦᱮᱞᱳ, ᱡᱚᱦᱟᱨ ᱜᱮ ᱵᱚᱭᱦᱟ᱾ ᱟᱨ ᱱᱚᱰᱮ ᱪᱮ ᱵᱟᱸᱫᱚᱨ ᱦᱮᱱᱟᱜ ᱠᱚᱣᱟ, ᱟᱨ ᱚᱱᱟ ᱠᱷᱩᱞᱮᱟᱢ ᱦᱮᱱᱟᱜ ᱠᱚᱣᱟ ᱵᱟᱸᱫᱚᱨ, ᱴᱷᱤᱠ ᱜᱮᱭᱟ᱾ ᱚᱸᱰᱮ ᱵᱞᱚᱜ ᱤᱧ ᱛᱟᱦᱮᱸᱫ, ᱟᱪᱟᱱᱟᱠ ᱦᱮᱡ ᱜᱚᱫ ᱮᱱᱟᱭ, ᱤᱧ ᱫᱚ ᱛᱷᱚᱲᱟ ᱥᱟ ᱛᱚ ᱵᱚᱛᱚᱨ ᱜᱚᱫ ᱮᱱᱟᱹᱧ ᱥᱮ, ᱫᱟᱹᱲ ᱫᱟᱹᱲ ᱠᱟᱛᱮ ᱦᱮᱡ ᱮᱱᱟᱭ᱾ ᱟᱨ ᱦᱳᱭ, ᱟᱹᱰᱤ ᱥᱤᱛᱩᱝ ᱠᱟᱱᱟ, ᱛᱚ ᱡᱩᱫᱤ ᱟᱯᱮ ᱱᱚᱰᱮ ᱦᱤᱡᱩᱜ ᱟᱯᱮ ᱥᱮ, ᱮᱱᱠᱷᱟᱱ ᱫᱚ ᱠᱩᱪ ᱠᱚᱢᱯᱷᱚᱨᱴᱮᱵᱚᱞ ᱜᱮ ᱦᱚᱨᱚᱜ ᱠᱟᱜ ᱯᱮ, ᱴᱷᱤᱠ ᱜᱮᱭᱟ? ᱠᱚᱴᱚᱱ ᱨᱮᱭᱟᱜ ᱜᱮ ᱦᱚᱨᱚᱜ ᱠᱟᱜ ᱯᱮ, ᱟᱨ ᱡᱩᱛᱟ ᱦᱚᱸ ᱠᱳᱭ ᱠᱚᱢᱯᱷᱚᱨᱴᱮᱵᱚᱞ ᱦᱚᱨᱚᱜ ᱠᱟᱜ ᱯᱮ, ᱪᱤᱠᱟᱹᱛᱮ ᱠᱤ ᱟᱹᱰᱤ ᱛᱟᱲᱟᱢ ᱦᱩᱭᱩᱜᱼᱟ ᱱᱟᱦᱟᱜ, ᱦᱳᱭ ᱥᱮ? ᱟᱨ ᱥᱤᱛᱩᱝ ᱦᱚᱸ ᱥᱤᱛᱩᱝ ᱠᱟᱱᱟ, ᱟᱫᱚ ᱠᱳᱭ ᱵᱟᱛ ᱱᱟᱦᱤ, ᱠᱟᱵᱷᱤ ᱠᱟᱵᱷᱤ ᱫᱚ ᱥᱟᱦᱟ ᱦᱩᱭᱩᱜ ᱜᱮᱭᱟ, ᱦᱮᱸ ᱥᱮ ᱵᱟᱝᱟ? ᱟᱨ ᱱᱚᱰᱮ ᱧᱮᱞ ᱠᱚᱯᱮ ᱛᱤᱱᱟᱹᱜ ᱰᱷᱮᱨ ᱢᱮᱨᱚᱢ ᱠᱚ ᱜᱚᱴ ᱟᱠᱟᱱᱟ᱾ ᱦᱟᱱᱠᱩ ᱧᱮᱞᱮᱫ ᱠᱚᱣᱟ ᱯᱮ? ᱦᱟᱥᱟ ᱞᱮᱠᱟ ᱨᱚᱝ ᱠᱚ ᱧᱮᱞᱚᱜ ᱠᱟᱱᱟ ᱥᱮ ᱵᱟᱠᱚ ᱴᱷᱤᱠᱟᱹᱜ ᱠᱟᱱᱟ ᱴᱷᱤᱠᱟᱹ ᱜᱮ᱾ ᱱᱩᱠᱩ ᱧᱮᱞ ᱠᱚᱯᱮ᱾ ᱠᱟᱵᱽᱨᱟ ᱜᱮᱭᱟ ᱠᱚ ᱱᱩᱠᱩ ᱫᱚ, ᱯᱩᱸᱰ ᱯᱩᱸᱰ᱾ ᱫᱮᱠᱷᱚ, ᱫᱮᱠᱷᱚ᱾ ᱟᱨ ᱛᱤᱱᱟᱹᱜ ᱱᱟᱯᱟᱭ ᱧᱮᱞᱚᱜ ᱠᱟᱱᱟ ᱠᱚ, ᱦᱮᱸ ᱪᱮ? ᱟᱵᱚ ᱥᱟᱱᱛᱟᱲ ᱫᱚ ᱪᱤᱞᱤ ᱵᱚᱱ ᱢᱮᱛᱟ ᱠᱚᱣᱟ? ᱤᱧ ᱫᱚ ᱵᱩᱡᱷᱟᱹᱣ ᱠᱟᱹᱧ ᱡᱤᱞ ᱵᱚᱱ ᱢᱮᱛᱟ ᱠᱚᱣᱟ, ᱦᱮᱸ ᱥᱮ? ᱦᱟᱹᱨᱤᱱ ᱫᱚ ᱦᱤᱱᱫᱤ ᱛᱮ ᱠᱟᱱᱟ, ᱥᱟᱱᱛᱟᱲ ᱛᱮᱫᱚ ᱡᱤᱞ᱾ ᱡᱤᱞ᱾ ᱢᱤᱫᱴᱟᱝ ᱜᱟᱱ ᱤᱫᱤ ᱛᱚᱨᱟᱭᱟᱵᱚᱱ, ᱫᱚᱥᱚᱱᱚᱜ ᱠᱟᱱᱟ ᱵᱚᱱ᱾ ᱱᱟᱭ, ᱱᱟᱭ, no offence, no offence, guys, no offence. ᱪᱚᱞᱚ, ᱢᱟᱲᱟᱝ ᱥᱮᱫ ᱧᱮᱞ ᱠᱚᱣᱟ ᱵᱚᱱ᱾ ᱟᱹᱞᱤᱧ ᱥᱮ ᱱᱤᱛᱚᱝ ᱡᱩ ᱨᱮᱭᱟᱜ 10% ᱦᱚᱸ ᱟᱹᱣᱨᱤ ᱞᱤᱧ ᱠᱟᱵᱷᱟᱨᱟ ᱟᱨ ᱟᱹᱞᱤᱧ ᱥᱮ ᱞᱟᱸᱜᱟ ᱪᱟᱵᱟᱭᱮᱱᱟᱞᱤᱧ᱾ ᱤᱧ ᱫᱚ ᱩᱵ ᱠᱚ ᱛᱚᱞ ᱠᱮᱜᱼᱟᱹᱧ, ᱪᱤᱠᱟᱹᱛᱮ ᱟᱹᱰᱤ ᱥᱚᱠᱛᱚ ᱩᱫᱽᱜᱟᱹᱨ ᱠᱟᱱᱟ ᱟᱨ ᱞᱟᱸᱜᱟ ᱦᱚᱸ ᱞᱟᱸᱜᱟ ᱠᱟᱱᱟ᱾ ᱵᱟᱹᱠᱤ ᱱᱚᱣᱟ ᱵᱮᱥ ᱠᱟᱛᱷᱟ ᱱᱤᱭᱟᱹ ᱠᱟᱱᱟ ᱠᱤ ᱡᱟᱭᱜᱟ ᱡᱟᱭᱜᱟ ᱨᱮ ᱣᱟᱥᱨᱩᱢ ᱠᱚ ᱦᱮᱱᱟᱜᱼᱟ, ᱰᱨᱤᱝᱠᱤᱝ ᱣᱟᱴᱟᱨ ᱥᱩᱵᱤᱫᱷᱟ ᱦᱮᱱᱟᱜᱼᱟ ᱟᱨ ᱵᱮᱧᱪ ᱥᱩᱵᱤᱫᱷᱟ ᱦᱮᱱᱟᱜᱼᱟ ᱟᱨ ᱜᱚᱴᱟ ᱫᱟᱨᱮ ᱠᱚ ᱦᱮᱱᱟᱜᱼᱟ᱾ ᱛᱚ ᱩᱢᱩᱞ ᱩᱢᱩᱞ ᱠᱟᱛᱮ ᱟᱢ ᱟᱨᱟᱢ ᱥᱮ ᱧᱮᱞ ᱤᱫᱤ ᱢᱮ᱾ ᱟᱨ ᱱᱚᱰᱮᱱᱟᱜ ᱡᱚᱛᱚ ᱠᱷᱚᱱᱟᱜ ᱵᱮᱥᱴ ᱯᱟᱨᱴ ᱱᱚᱜᱼᱚ ᱱᱟ ᱵᱩᱡᱷᱟᱹᱣ ᱠᱤᱧ, ᱱᱚᱰᱮ ᱵᱮᱵᱤ ᱠᱮᱭᱟᱨ ᱦᱟᱣᱩᱥ ᱦᱚᱸ ᱦᱮᱱᱟᱜᱼᱟ, ᱢᱟᱱᱮ ᱡᱟᱦᱟᱸᱭ ᱠᱚᱨᱮᱱ ᱵᱟᱞᱮ ᱜᱤᱫᱽᱨᱟᱹ ᱛᱟᱦᱮᱱᱟᱠᱚ ᱥᱮ, ᱮᱱᱠᱷᱟᱱ ᱱᱚᱰᱮ ᱟᱢ ᱦᱮᱡ ᱠᱟᱛᱮ ᱢᱚᱛᱞᱚᱵ ᱩᱱᱤ ᱜᱮ ᱫᱟᱠᱟ ᱠᱚ ᱮᱢ ᱫᱟᱲᱮᱭᱟᱭᱟᱢ᱾ ᱱᱚᱰᱮ ᱢᱮᱱᱟᱜᱼᱟ ᱣᱟᱥᱨᱩᱢ, ᱟᱨ ᱚᱱᱟ ᱦᱚᱸ ᱯᱷᱨᱤ ᱜᱮᱭᱟ, ᱯᱷᱨᱤ᱾ ᱪᱮᱫ ᱤᱧ ᱧᱮᱞᱮᱜᱼᱟ? ᱳ, ᱤᱭᱟᱹ ᱛᱚ ᱰᱟᱭᱱᱮᱥᱚᱨ ᱨᱮ᱾ ᱫᱮᱞᱟ ᱱᱤᱛᱚᱝ ᱫᱚ ᱛᱟᱭᱟᱱ ᱠᱚ, ᱵᱤᱧ ᱠᱚ ᱫᱮᱠᱷᱟᱣ ᱯᱮᱭᱟᱹᱧ ᱛᱚᱵᱮ, ᱦᱮᱸ ᱪᱮ? ᱦᱟᱱᱮ ᱦᱟᱸᱰᱮ ᱯᱟᱹᱪᱷᱞᱟᱹ ᱨᱮ ᱧᱮᱞ ᱧᱟᱢ ᱯᱮᱭᱟ ᱥᱮ? ᱚᱸᱰᱮ ᱦᱮᱱᱟᱜ ᱠᱚᱣᱟ᱾ ᱪᱚᱞᱚ ᱛᱚᱵᱮ ᱫᱮᱠᱷᱟᱣ ᱯᱮᱭᱟᱹᱧ᱾ ᱟᱨ ᱱᱚᱰᱮ ᱥᱮ ᱱᱩᱠᱩ ᱱᱟᱜᱽ ᱱᱟᱜᱤᱱ ᱦᱮᱱᱟᱜ ᱠᱤᱱᱟ, I think, ᱦᱮᱸ ᱪᱮ? ᱟᱨ ᱦᱚᱲ ᱥᱮ ᱱᱚᱰᱮ ᱯᱩᱭᱥᱟᱹ ᱠᱚ ᱜᱤᱰᱤ ᱦᱚᱴᱚ ᱟᱠᱟᱫ ᱠᱚ ᱱᱚᱜᱼᱚᱭ ᱛᱟᱨᱟ᱾ ᱢᱚᱛᱞᱚᱵ ᱪᱮᱫ ᱮᱢ ᱢᱮᱱᱟ, ᱚᱱᱫᱷᱵᱤᱥᱣᱟᱥ ᱦᱮ ᱠᱤ ᱵᱤᱥᱣᱟᱥ ᱦᱮ, ᱤᱫᱩ ᱪᱚᱝ᱾ ᱱᱩᱠᱩ ᱛᱟᱨᱟ ᱛᱟᱭᱟ, ᱵᱟᱵᱟ ᱛᱟᱭᱟ ᱦᱮᱱᱟᱜ ᱠᱤᱱᱟ᱾ ᱛᱮᱧᱟᱝ, ᱛᱮᱧᱟᱝ᱾ ᱱᱟᱭᱤᱞ ᱠᱨᱚᱠᱳᱰᱟᱭᱤᱞ ᱠᱟᱱᱟ ᱠᱚ, ᱦᱟᱱᱠᱩ᱾ ᱱᱩᱠᱩ ᱫᱚ ᱜᱚᱡ ᱜᱤᱰᱤ ᱠᱚ ᱞᱮᱠᱟ ᱠᱚ ᱜᱤᱛᱤᱡ ᱛᱷᱤᱨ ᱠᱚᱜᱼᱟ᱾ ᱦᱤᱞᱟᱹᱜ ᱟᱠᱚ ᱱᱟ ᱪᱤᱠᱟᱹᱜ ᱟᱠᱚ, ᱪᱮᱫ ᱦᱚᱸ ᱵᱟᱝᱟ᱾ ᱟᱨ ᱤᱧ ᱦᱟᱢᱮᱥᱟ ᱢᱮᱱ ᱟᱠᱟᱫ ᱯᱮ, ᱡᱩ ᱯᱮ ᱪᱟᱞᱟᱜᱼᱟ ᱥᱮ ᱚᱸᱰᱮᱱᱟᱜ ᱯᱨᱤᱠᱚᱥᱚᱱ ᱫᱚ ᱦᱟᱢᱮᱥᱟ ᱯᱷᱚᱞᱳᱭ ᱯᱮ᱾ ᱡᱟᱦᱟᱸ ᱵᱳᱨᱰ ᱨᱮ ᱚᱞ ᱟᱠᱟᱫ ᱠᱚ, ᱚᱱᱟ ᱯᱞᱤᱡ ᱯᱷᱚᱞᱳᱭ ᱯᱮ᱾ ᱭᱮᱞᱳ ᱟᱱᱟᱠᱚᱱᱰᱟ, ᱧᱮᱞᱮᱫ ᱯᱮ? ᱫᱮᱠᱷᱚ᱾ ᱟᱨ ᱵᱮᱥ ᱛᱮ ᱵᱟᱠᱚ ᱧᱮᱞᱚᱜ ᱠᱟᱱᱟ᱾ ᱪᱤᱠᱟᱹᱭᱮᱫᱼᱟ? ᱫᱟᱨᱮ ᱨᱮ᱾ ᱟᱨ ᱱᱩᱭ ᱛᱟᱨᱟ ᱠᱤᱝ ᱠᱳᱵᱨᱟ᱾ ᱵᱟᱯ ᱨᱮ, ᱧᱮᱞᱮ ᱯᱮ᱾ ᱳ ᱵᱟᱵᱟ᱾ 7 ᱢᱤᱴᱟᱨ ᱞᱚᱢᱵᱟᱭ᱾ ᱵᱚᱦᱚᱜ ᱛᱟᱭ ᱫᱚ ᱴᱟᱴᱠᱟ᱾ ᱵᱩᱡᱷᱟᱹᱣ ᱯᱮ, ᱚᱱᱟ ᱮᱠᱴᱩ ᱤᱭᱟᱹ ᱛᱟᱦᱮᱱᱟ ᱛᱚ, ᱵᱷᱤᱰᱤᱭᱳ ᱛᱟᱦᱮᱱᱟ ᱱᱟ, ᱱᱤᱝᱠᱟᱹ ᱵᱤᱧ ᱧᱮᱞᱮ ᱢᱮ, ᱧᱮᱞᱮ ᱢᱮ ᱡᱤᱞᱤᱧ ᱛᱮ, ᱟᱨ ᱞᱟᱥᱴ ᱨᱮᱫᱚ ᱟᱪᱟᱱᱟᱠ ᱮᱠᱫᱚᱢ ᱥᱠᱨᱤᱱ ᱨᱮ ᱱᱚᱜᱼᱚ ᱱᱚᱝᱠᱟ᱾ ᱚᱱᱠᱟ ᱜᱮ ᱱᱩᱭ ᱦᱚᱸ ᱴᱟᱴᱠᱟ ᱧᱮᱞᱮ ᱠᱟᱱᱟ, ᱧᱮᱞᱮ ᱠᱟᱱᱟ, ᱴᱟᱴᱠᱟ ᱵᱚᱦᱚᱜ ᱚᱰᱚᱠ ᱠᱟᱛᱮ ᱱᱤᱝᱠᱟ ᱰᱤᱥ᱾ ᱛᱚ ᱟᱹᱞᱤᱧ ᱱᱚᱰᱮ ᱧᱮᱞ ᱠᱮᱫ ᱠᱚ, ᱛᱚ ᱟᱹᱞᱤᱧ ᱱᱚᱰᱮ ᱨᱮᱯᱴᱟᱭᱤᱞᱥ ᱧᱮᱞ ᱠᱮᱫ ᱠᱚᱣᱟᱞᱤᱧ, ᱦᱮᱸ ᱪᱮ, ᱵᱤᱧ ᱠᱚ ᱟᱨ ᱤᱭᱟᱹ ᱠᱚ, ᱛᱟᱭᱟᱱ ᱠᱚ ᱦᱮᱱᱟᱜ ᱠᱚᱣᱟ ᱱᱚᱰᱮ, ᱦᱮᱸ ᱪᱮ, ᱨᱮᱯᱴᱟᱭᱤᱞᱥ ᱠᱟᱱᱟ ᱠᱚ ᱩᱱᱠᱩ᱾ ᱟᱨ ᱤᱧ ᱫᱚ ᱨᱮᱯᱴᱟᱭᱤᱞᱥ ᱵᱤᱞᱠᱩᱞ ᱵᱟᱹᱧ ᱠᱩᱥᱤᱭᱟᱠᱚᱣᱟ᱾ I don't like creepy animals, but I like creeps. ᱟᱨ ᱱᱩᱠᱩ ᱛᱟᱨᱟ ᱦᱚᱨᱚ ᱧᱮᱞ ᱠᱚᱯᱮ, ᱪᱮᱫ ᱞᱮᱠᱟ ᱧᱮᱞᱚᱜ ᱠᱟᱱᱟ ᱠᱚ, ᱮᱠᱫᱚᱢ ᱡᱷᱟᱞᱠᱟᱜ ᱠᱟᱱᱟ ᱛᱟᱠᱚ ᱚᱱᱟ ᱫᱮᱭᱟ ᱢᱟ᱾ ᱱᱩᱠᱩ ᱩᱱᱟᱹᱜ ᱰᱷᱮᱨ ᱦᱮᱱᱟᱜ ᱠᱚᱣᱟ ᱟᱨ ᱚᱰᱚᱠ ᱟᱠᱟᱫ ᱠᱚ ᱵᱚᱦᱚᱜ ᱛᱟᱠᱚ ᱫᱚ᱾ ᱟᱨ ᱚᱠᱚᱭ ᱠᱚ ᱦᱚᱨᱚ ᱡᱤᱞ ᱡᱚᱢ ᱟᱠᱟᱫ ᱯᱮ ᱥᱮ ᱵᱟᱝᱟ? ᱟᱵᱚ ᱢᱟ ᱡᱚᱢ ᱠᱚᱣᱟ ᱵᱚᱱ ᱥᱮ ᱦᱚᱨᱚ᱾ ᱤᱧ ᱫᱚ ᱵᱟᱹᱧ ᱡᱚᱢ ᱟᱠᱟᱫᱼᱟ, ᱵᱟᱹᱠᱤ ᱢᱮᱱᱟ ᱠᱚ ᱪᱮ ᱦᱚᱨᱚ ᱡᱤᱞ ᱫᱚ ᱜᱮᱫ ᱠᱟᱛᱮ ᱦᱚᱸ ᱦᱤᱞᱟᱹᱜ ᱜᱮᱭᱟ᱾ ᱱᱚᱰᱮ ᱥᱮ ᱛᱟᱭᱟᱝ ᱟᱨ ᱦᱤᱨᱟᱹᱱ ᱟᱹᱰᱤ ᱰᱷᱮᱨ ᱦᱮᱱᱟᱜ ᱠᱚᱣᱟ ᱪᱮ᱾ ᱟᱨ ᱟᱯᱱᱟᱨ ᱴᱟᱴᱟ ᱡᱩᱞᱚᱡᱤᱠᱟᱞ ᱯᱟᱨᱠ ᱨᱮᱫᱚ ᱵᱟᱨᱭᱟ ᱯᱮᱭᱟ ᱦᱤᱨᱟᱹᱱ ᱦᱮᱱᱟᱜ ᱠᱚᱣᱟ ᱟᱨ ᱢᱤᱫᱴᱟᱝ ᱜᱮ ᱦᱮᱱᱟᱭᱟ ᱛᱟᱭᱟᱝ᱾ ᱟᱨ ᱵᱟᱨᱭᱟ ᱯᱩᱱᱭᱟᱹ ᱮᱞᱤᱜᱮᱴᱟᱨ ᱦᱮᱱᱟᱜ ᱠᱚᱣᱟ, ᱢᱤᱫᱴᱟᱝ ᱛᱟᱭᱟᱝ ᱦᱮᱱᱟᱜ, ᱩᱱᱠᱩ ᱧᱮᱞ ᱞᱟᱹᱜᱤᱫ ᱯᱩᱭᱥᱟᱹ ᱮᱢᱮᱜᱼᱟ ᱵᱚᱱ᱾ ᱚᱸᱰᱮ 60 ᱴᱟᱠᱟ ᱟᱨ ᱱᱚᱰᱮ ᱤᱱᱟᱹᱜ ᱢᱟᱨᱟᱝ ᱤᱭᱟᱹ ᱠᱟᱱᱟ, ᱡᱩ ᱠᱟᱱᱟ, ᱟᱨ ᱱᱚᱰᱮ ᱫᱚ 50 ᱴᱟᱠᱟ ᱞᱟᱜᱟᱜ ᱠᱟᱱᱟ᱾ ᱱᱚᱛᱮ᱾ ᱵᱟᱛᱟᱣᱟ, ᱤᱱᱟᱹᱜ ᱰᱮᱵᱷᱞᱚᱯ ᱜᱮᱭᱟ ᱪᱮ ᱱᱚᱣᱟ ᱥᱴᱮᱴ, ᱱᱚᱣᱟ ᱥᱤᱴᱤ, ᱟᱨ ᱟᱞᱚᱢ ᱢᱮᱱᱟ᱾ ᱤᱧ ᱫᱚ ᱥᱚᱠᱛᱚ ᱠᱩᱥᱤᱭᱟᱜ ᱠᱟᱹᱱᱟᱹᱧ ᱱᱚᱣᱟ city. I am just in love with this Bhubaneswar. ᱱᱩᱠᱤᱱ ᱛᱟᱨᱟ ᱦᱟᱛᱤ ᱢᱮᱨᱟ ᱥᱟᱛᱷᱤ᱾ ᱱᱚᱰᱮ ᱯᱷᱟᱸᱠᱟ ᱡᱟᱭᱜᱟ ᱦᱮᱱᱟᱜᱼᱟ, ᱱᱚᱰᱮ ᱠᱷᱚᱱ ᱠᱷᱤᱪᱟᱹᱣᱮᱫ ᱠᱤᱱᱟᱹᱧ᱾ ᱦᱮᱞᱳ ᱦᱟᱛᱤ, ᱦᱮᱞᱳ ᱦᱟᱛᱤ, ᱦᱟᱭ ᱦᱟᱛᱤ᱾ ᱳ, ᱫᱮᱠᱷᱟ, ᱦᱟᱭ ᱠᱮᱜᱼᱟᱭ᱾ ᱳ, ᱦᱟᱣ ᱥᱩᱭᱤᱴ᱾ ᱟᱨ ᱢᱤᱫᱴᱟᱝ ᱦᱟᱛᱤ ᱢᱮᱱᱟᱭᱟ, ᱦᱳᱭ, ᱛᱚ ᱯᱟᱪᱷᱞᱟ ᱥᱮᱫ ᱨᱮ᱾ ᱟᱨ ᱱᱚᱣᱟ ᱫᱚ ᱦᱟᱱᱛᱮ ᱫᱚ ᱢᱟᱱᱮ ᱜᱟᱡᱟᱲ ᱠᱟᱱᱟ ᱯᱟᱞᱮ, ᱥᱟᱭᱟᱫ ᱚᱱᱛᱮ ᱨᱮ ᱛᱟᱦᱮᱱᱟᱠᱚ ᱜᱟᱡᱟᱲ ᱨᱮ᱾ ᱦᱟᱣᱟᱭ ᱵᱩᱨᱩ ᱠᱟᱱᱟ ᱟᱠᱚ ᱞᱟᱹᱜᱤᱫ᱾ ᱟᱨ ᱚᱞᱚᱜ ᱯᱟᱲᱦᱟᱣ ᱦᱚᱲ ᱠᱚᱫᱚ ᱛᱟᱵᱚ ᱱᱚᱰᱮ ᱯᱮ ᱦᱤᱡᱩᱜᱼᱟ ᱡᱟᱦᱟᱸ ᱛᱤᱥ, ᱱᱚᱣᱟ ᱠᱚᱫᱚ ᱚᱞ ᱯᱟᱲᱦᱟᱣ ᱤᱫᱤ ᱯᱮ ᱟᱨ ᱱᱚᱣᱟ ᱠᱚ ᱯᱷᱚᱞᱳᱭ ᱯᱮ, ᱦᱳᱭ ᱪᱮ? ᱪᱤᱠᱟᱹᱛᱮ ᱠᱤ ᱱᱚᱰᱮ ᱧᱮᱞᱮᱫ ᱠᱚᱣᱟᱹᱧ, ᱱᱚᱰᱮ ᱚᱞ ᱟᱠᱟᱫ ᱠᱚ ᱠᱤ "Do not tease the animal", ᱮᱱᱨᱮᱦᱚᱸ ᱴᱤᱡᱮᱫ ᱠᱚᱜᱮᱭᱟ ᱠᱚ, ᱟᱨ ᱚᱱᱟ ᱦᱚᱸ ᱚᱞᱚᱜ ᱯᱟᱲᱦᱟᱣ ᱠᱚᱲᱟ ᱜᱤᱫᱽᱨᱟᱹ ᱠᱚ᱾ ᱢᱟᱱᱮ ᱪᱮᱫ ᱯᱟᱲᱦᱟᱣ ᱠᱟᱛᱮᱫ ᱟᱯᱮ ᱫᱚ ᱧᱟᱢᱮᱫᱼᱟ ᱯᱮ, ᱦᱮᱸ? ᱡᱩᱫᱤ ᱱᱚᱰᱮ ᱢᱮᱱ ᱟᱠᱟᱫ ᱠᱚ ᱟᱞᱚᱯᱮ ᱴᱤᱡ ᱠᱚᱣᱟ ᱠᱷᱟᱱ, ᱟᱞᱚᱯᱮ ᱴᱤᱡ ᱠᱚᱣᱟ ᱪᱮ? ᱟᱨ ᱩᱯᱚᱨ ᱛᱮ ᱱᱚᱰᱮ ᱡᱟᱦᱟᱸᱭ ᱵᱟᱸᱫᱚᱨ ᱠᱚ ᱦᱮᱱᱟᱜ ᱠᱚᱣᱟ ᱥᱮ ᱠᱷᱩᱞᱮ ᱨᱮ, ᱩᱱᱠᱩ ᱦᱚᱸ ᱢᱮᱱ ᱟᱠᱟᱫ ᱠᱚ ᱟᱨ ᱡᱟᱦᱟᱱᱟᱜ ᱟᱞᱚᱯᱮ ᱮᱢᱟ ᱠᱚᱣᱟ ᱡᱚᱢ ᱡᱤᱱᱤᱥ ᱠᱚ, ᱦᱮᱸ ᱪᱮ? ᱮᱱᱨᱮᱦᱚᱸ ᱟᱠᱚ ᱫᱚ ᱪᱮᱫ ᱠᱚᱪᱚ ᱡᱚᱢ ᱡᱤᱱᱤᱥ ᱠᱚ ᱮᱢᱟ ᱠᱚ ᱠᱟᱱ ᱜᱮᱭᱟ᱾ ᱪᱮᱫ ᱢᱮᱱᱟᱢ ᱟᱨ? ᱱᱚᱝᱠᱟ ᱫᱚ ᱟᱞᱚ ᱠᱟᱹᱢᱤ ᱯᱮ, ᱯᱞᱤᱡᱽ ᱟᱞᱚ ᱠᱟᱹᱢᱤ ᱯᱮ᱾ ᱦᱮᱸ, ᱱᱩᱭ ᱛᱟᱨᱟ ᱡᱤᱨᱟᱯ, ᱧᱮᱞᱮ ᱯᱮ᱾ ᱤᱧ ᱯᱨᱚᱛᱷᱚᱢ ᱫᱷᱟᱣ ᱡᱤᱨᱟᱯ ᱧᱮᱞᱮ ᱠᱟᱹᱱᱟᱹᱧ, ᱯᱷᱟᱨᱥᱴ ᱴᱟᱭᱤᱢ, ᱥᱟᱹᱨᱤ ᱜᱮ᱾ ᱤᱧ ᱫᱚ ᱨᱤᱭᱮᱞ ᱞᱟᱭᱤᱯᱷ, ᱢᱚᱛᱞᱚᱵ ᱨᱤᱭᱮᱞ ᱢᱮᱫ ᱛᱮᱫᱚ ᱵᱟᱹᱧ ᱧᱮᱞ ᱟᱠᱟᱫ ᱠᱚᱣᱟ ᱡᱤᱨᱟᱯ, ᱡᱟᱦᱟᱸ ᱧᱮᱞ ᱟᱠᱟᱫ ᱠᱚᱣᱟᱧ ᱴᱤᱵᱷᱤ ᱨᱮᱜᱮ ᱧᱮᱞ ᱟᱠᱟᱫᱤᱧ᱾ ᱫᱮᱠᱷᱳ, ᱢᱚᱛᱞᱚᱵ ᱠᱚ ᱚᱱᱠᱟ ᱧᱮᱞᱚᱜ ᱠᱟᱱᱟ ᱠᱚ ᱥᱮ, ᱡᱟᱦᱟᱸ ᱞᱮᱠᱟ ᱟᱵᱚ ᱥᱚᱯᱷᱴ ᱴᱚᱭ ᱧᱮᱞ ᱠᱚᱣᱟ ᱵᱚᱱ, ᱵᱤᱞᱠᱩᱞ ᱥᱮᱢ ᱴᱩ ᱥᱮᱢ ᱚᱱᱠᱟᱱ ᱜᱮᱭᱟᱭ᱾ ᱥᱳ ᱵᱤᱭᱩᱴᱤᱯᱷᱩᱞ ᱭᱟ, ᱥᱳ ᱵᱤᱭᱩᱴᱤᱯᱷᱩᱞ᱾ ᱡᱚᱡᱚᱢ ᱠᱟᱱᱟᱭ, ᱦᱮᱸ᱾ ᱟᱹᱰᱤ ᱱᱟᱯᱟᱭ᱾ ᱛᱚ ᱱᱚᱣᱟ ᱡᱩ ᱟᱹᱰᱤ ᱢᱟᱨᱟᱝ ᱜᱮ ᱛᱟᱦᱮᱸ ᱞᱮᱱᱟ, ᱚᱱᱟ ᱞᱟᱹᱜᱤᱫ ᱱᱚᱣᱟ ᱦᱚᱸ ᱯᱟᱨᱴ 2 ᱦᱚᱸ ᱵᱮᱱᱟᱣ ᱟᱠᱟᱫᱟᱹᱧ᱾ ᱛᱚ ᱯᱟᱨᱴ 2 ᱧᱮᱞ ᱞᱟᱹᱜᱤᱫ ᱟᱯᱮ ᱫᱚᱥᱟᱨ ᱵᱷᱤᱰᱤᱭᱳ ᱞᱟᱹᱜᱤᱫ ᱛᱟᱺᱜᱤ ᱨᱮ ᱛᱟᱦᱮᱱ ᱯᱮ᱾ ᱢᱟ ᱛᱚᱵᱮ ᱛᱮᱦᱮᱧ ᱞᱟᱹᱜᱤᱫ ᱫᱚ ᱤᱱᱟᱹᱜ ᱜᱮ᱾ ᱤᱱᱟᱹᱜ ᱜᱮ, ᱤᱱᱟᱹᱜ ᱜᱮ, ᱤᱱᱟᱹᱜ ᱜᱮ ᱧᱩᱨᱩᱜᱼᱟ᱾ ᱚᱱᱟ ᱫᱚ ᱥᱟᱵ ᱟᱠᱟᱱᱟ᱾ ᱢᱟᱥᱮ, ᱢᱟᱥᱮ, ᱤᱱᱟᱹᱜ ᱵᱚᱫᱢᱟᱥ᱾